ᱛᱮᱦᱮᱧ ᱱᱚᱣᱟ ᱵᱚᱦᱲᱟᱜᱚᱲ ᱫᱤᱥᱩᱣᱟᱹ ᱡᱟᱦᱮᱨ ᱜᱟᱲ ᱟᱨ ᱟᱹᱫᱤᱵᱟᱹᱥᱤ ᱵᱤᱠᱟᱥ ᱥᱚᱢᱤᱛᱤ ᱯᱟᱦᱴᱟ ᱥᱮᱱ ᱠᱷᱚᱱ ᱡᱟᱣ ᱥᱮᱨᱢᱟ ᱞᱮᱠᱟᱜᱮ ᱱᱮᱥ ᱦᱚᱸ ᱤᱝᱨᱮᱡᱤ ᱥᱟᱞ 2023 ᱯᱟᱨᱚᱢ ᱥᱟᱶᱛᱮ ᱤᱝᱨᱮᱡᱤ ᱥᱟᱞ 2024 ᱵᱚᱞᱚ ᱟᱠᱟᱱ, ᱟᱨ ᱟᱵᱚ ᱠᱷᱮᱨᱣᱟᱞ ᱠᱚᱣᱟᱜ ᱟᱹᱨᱤᱪᱟᱹᱞᱤ ᱞᱮᱠᱟᱛᱮ ᱡᱟᱦᱟᱸ ᱢᱟᱨᱮ ᱥᱮᱨᱢᱟ ᱱᱟᱣᱟ ᱥᱮᱨᱢᱟ, ᱟᱵᱚᱣᱟᱜ ᱢᱟ ᱯᱩᱥ ᱵᱚᱸᱜᱟ ᱯᱟᱨᱚᱢ ᱞᱮᱱ ᱱᱟᱦᱟᱜ ᱢᱟᱨᱮ ᱥᱮᱨᱢᱟ, ᱡᱟᱠ, ᱚᱱᱟ ᱦᱚᱸ ᱱᱚᱜᱼᱚᱭ ᱠᱤᱪᱷᱩ ᱫᱤᱱ ᱯᱚᱨ ᱠᱷᱟᱱ ᱜᱮ ᱦᱟᱸᱜ ᱚᱱᱟ ᱦᱚᱸ ᱪᱟᱵᱟᱜ ᱞᱟᱜᱟᱱ᱾ ᱚᱱᱟ ᱚᱱᱠᱟᱱ ᱚᱠᱛᱚ ᱨᱮ ᱫᱩᱯᱲᱩᱵ ᱟᱠᱟᱱ ᱱᱚᱣᱟ ᱫᱤᱥᱩᱣᱟᱹ ᱡᱟᱦᱮᱨ ᱜᱟᱲ ᱨᱮ ᱥᱟᱱᱟᱢ ᱯᱟᱠᱟᱲ ᱨᱮᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱥᱟᱢᱟᱡᱤᱠ ᱠᱟᱹᱢᱤᱭᱟᱹ ᱠᱚᱲᱟ ᱠᱚ, ᱚᱱᱟ ᱥᱟᱶ ᱥᱟᱶᱛᱮ ᱱᱚᱣᱟ ᱟᱹᱫᱤᱵᱟᱹᱥᱤ ᱵᱤᱠᱟᱥ ᱥᱚᱢᱤᱛᱤ ᱨᱤᱱ ᱢᱮᱢᱵᱟᱨ ᱠᱚ, ᱟᱹᱞᱤᱧ ᱯᱟᱦᱴᱟ ᱥᱮᱱ ᱠᱷᱚᱱ ᱡᱷᱚᱛᱚ ᱜᱮ ᱱᱚᱣᱟ ᱱᱟᱣᱟ ᱥᱮᱨᱢᱟ ᱨᱮᱭᱟᱜ ᱥᱟᱹᱜᱩᱱ ᱫᱟᱨᱟᱢ᱾ ᱛᱚ, ᱛᱮᱦᱮᱧᱟᱜ ᱫᱩᱯᱲᱩᱵ ᱫᱚ ᱠᱷᱟᱥ ᱠᱚᱨᱮ ᱢᱮᱱᱟᱜ ᱛᱟᱵᱚᱣᱟ ᱡᱮ ᱛᱮᱦᱮᱧ ᱟᱵᱚ ᱠᱷᱮᱨᱣᱟᱞ ᱥᱟᱶᱛᱟ ᱨᱮ ᱟᱹᱰᱤᱜᱟᱱ ᱱᱚᱝᱠᱟ ᱧᱮᱞᱚᱜ ᱠᱟᱱᱟ ᱡᱮ ᱟᱵᱚᱣᱟᱜ ᱡᱩᱢᱤᱫ ᱵᱟᱝᱛᱮ ᱟᱵᱚ ᱠᱚ ᱛᱟᱞᱟᱨᱮ ᱡᱟᱦᱟᱸ ᱥᱚᱨᱠᱟᱨ ᱯᱟᱦᱴᱟ ᱥᱮᱱ ᱠᱷᱚᱱ ᱜᱚᱲᱚ ᱜᱚᱯᱚᱲᱚ ᱧᱟᱢᱚᱜ ᱠᱟᱱ, ᱚᱱᱠᱟᱱ ᱡᱩᱲᱩ ᱠᱚᱨᱮ ᱦᱚᱸ ᱟᱵᱚ ᱵᱚᱱ ᱪᱟᱯᱚ ᱡᱩᱲᱩᱜ ᱠᱟᱱᱟ᱾ ᱚᱱᱟ ᱢᱟ ᱢᱤᱫ ᱜᱷᱟᱹᱲᱤᱡ ᱞᱟᱦᱟ ᱦᱚᱭᱛᱳ ᱱᱚᱰᱮ ᱫᱩᱲᱩᱵ ᱠᱟᱛᱮ ᱵᱚᱱ ᱪᱚᱨᱪᱟ ᱵᱟᱲᱟ ᱠᱮᱫ ᱜᱮᱭᱟ ᱠᱚᱢ ᱵᱮᱥᱤ᱾ ᱛᱮᱦᱮᱧ ᱟᱵᱚ ᱞᱟᱹᱭᱩᱜ ᱠᱟᱱᱟ ᱵᱚᱱ ᱱᱚᱣᱟ ᱫᱤᱥᱚᱢ ᱨᱮᱱ ᱟᱹᱫᱤᱵᱟᱹᱥᱤ, ᱢᱮᱱᱫᱚ ᱟᱵᱚ ᱱᱚᱰᱮᱱ ᱠᱚᱜᱮ ᱠᱷᱩᱸᱴᱠᱟᱹᱴᱤ ᱦᱚᱲ ᱠᱟᱱᱟ ᱵᱚᱱ᱾ ᱢᱮᱱᱠᱷᱟᱱ ᱚᱱᱟ ᱠᱷᱟᱹᱛᱤᱨ ᱞᱮᱠᱟᱛᱮ ᱥᱚᱨᱠᱟᱨᱟᱜ ᱠᱤᱝᱵᱟ ᱟᱭᱤᱱ ᱟᱫᱟᱞᱚᱛ ᱞᱮᱠᱟᱛᱮ ᱡᱮ ᱛᱮᱦᱮᱧ ᱟᱵᱚᱣᱟᱜ ᱱᱚᱣᱟ ᱜᱨᱟᱢ ᱥᱚᱵᱷᱟ ᱜᱮ ᱥᱚᱨᱵᱚᱯᱚᱨᱤ ᱠᱟᱱᱟ᱾ ᱱᱚᱣᱟ ᱵᱮᱜᱚᱨ ᱱᱚᱣᱟ 5 ᱥᱤᱰᱩᱞ ᱮᱨᱤᱭᱟ ᱨᱮ ᱵᱟᱝ ᱫᱚ ᱥᱚᱨᱠᱟᱨᱤ ᱡᱳᱡᱚᱱᱟ ᱦᱩᱭᱩᱜ ᱠᱤᱝᱵᱟ ᱟᱭᱢᱟ ᱱᱚᱝᱠᱟᱱ ᱡᱟᱦᱟᱱᱟᱜ ᱦᱩᱭᱩᱜ, ᱜᱨᱟᱢ ᱥᱚᱵᱷᱟ ᱢᱟᱫᱽᱫᱷᱚᱢ ᱛᱮᱜᱮ ᱚᱱᱟ ᱫᱚ ᱦᱮᱸ ᱥᱟᱹᱨᱤ ᱞᱮᱱᱟ, ᱚᱱᱟ ᱦᱚᱸ ᱢᱟᱲᱟᱝ ᱥᱮᱱ ᱚᱱᱟ ᱛᱤ ᱡᱟᱸᱜᱟᱜᱼᱟ᱾ ᱛᱚ ᱩᱱᱟᱹᱜ ᱡᱩᱫᱤ ᱟᱵᱚᱣᱟᱜ ᱱᱚᱣᱟ ᱥᱚᱢᱟᱡᱽ ᱨᱮ, ᱥᱟᱥᱚᱱ ᱨᱮ ᱡᱩᱫᱤ ᱫᱟᱲᱮ ᱢᱮᱱᱟᱜ ᱛᱩᱞᱩᱡ ᱨᱮᱦᱚᱸ, ᱟᱵᱚ ᱚᱠᱟ ᱨᱮᱵᱚᱱ ᱟᱛᱨᱮᱜ ᱠᱟᱱᱟ, ᱚᱠᱟ ᱨᱮᱵᱚᱱ ᱮᱛᱚᱢᱚᱜ ᱠᱟᱱᱟ, ᱡᱮ ᱩᱱ ᱢᱟᱨᱟᱝ ᱟᱵᱚᱣᱟᱜ ᱫᱟᱲᱮ ᱛᱟᱦᱮᱱ ᱛᱩᱞᱩᱡ ᱛᱮᱦᱮᱧ ᱟᱵᱚ ᱥᱟᱱᱟᱢ ᱡᱤᱱᱤᱥ ᱨᱮᱵᱚᱱ ᱛᱟᱭᱚᱢᱚᱜ ᱠᱟᱱᱟ? ᱡᱮ ᱱᱤᱛ ᱵᱚᱱ ᱪᱚᱨᱪᱟᱭᱮᱫ ᱛᱟᱦᱮᱸᱜᱼᱟ, ᱛᱮᱦᱮᱧ ᱟᱵᱚᱣᱟᱜ ᱵᱤᱠᱟᱥ ᱨᱮᱱᱟᱜ ᱠᱟᱛᱷᱟ, ᱱᱚᱠᱨᱤ ᱪᱟᱹᱠᱨᱤ ᱦᱩᱭᱩᱜ, ᱚᱞ ᱯᱟᱲᱦᱟᱣ ᱦᱩᱭᱩᱜ, ᱠᱤᱝᱵᱟ ᱟᱛᱳ ᱚᱲᱟᱜ ᱨᱮᱱᱟᱜ ᱡᱟᱦᱟᱸ ᱵᱤᱠᱟᱥ ᱦᱩᱭᱩᱜ, ᱡᱟᱦᱟᱸ ᱞᱮᱠᱟ ᱟᱵᱚᱣᱟᱜ ᱦᱩᱭᱩᱜ ᱞᱟᱹᱠᱛᱤ ᱠᱟᱱ ᱛᱟᱦᱮᱸᱫ, ᱚᱱᱠᱟ ᱯᱟᱞᱮ ᱵᱟᱭ ᱦᱩᱭᱩᱜ ᱠᱟᱱᱟ᱾ ᱛᱮᱦᱮᱧ ᱟᱵᱚᱣᱟᱜ ᱥᱚᱢᱟᱡᱽ ᱛᱟᱞᱟ ᱨᱮᱦᱚᱸ ᱟᱭᱢᱟ ᱜᱚᱴᱟᱝ ᱚᱨᱥᱚᱝ ᱦᱚᱸ ᱵᱚᱞᱚᱱ ᱠᱟᱱᱟ᱾ ᱨᱟᱡᱽᱟᱹᱨᱤ ᱨᱮᱭᱟᱜ ᱮᱞᱟᱝ ᱛᱮ ᱟᱵᱚᱣᱟᱜ ᱱᱚᱣᱟ ᱱᱤᱨᱟᱹᱢᱟᱞᱟ ᱥᱟᱶᱛᱟ ᱱᱚᱰᱮ ᱦᱚᱸ ᱵᱟᱹᱲᱤᱡᱚᱜ ᱠᱟᱱᱟ᱾ ᱡᱟᱦᱟᱸ ᱠᱤ ᱤᱧᱤᱧ ᱢᱮᱱᱟ, ᱱᱩᱠᱩ ᱡᱟᱦᱟᱸ ᱥᱚᱢᱟᱡᱽ ᱨᱮᱱ ᱟᱵᱚᱨᱮᱱ ᱜᱟᱹᱰᱩᱣᱟᱹᱱ, ᱢᱮᱱᱫᱚ ᱱᱩᱠᱩ ᱢᱟᱹᱡᱷᱤ ᱵᱟᱵᱟ ᱠᱚ, ᱡᱮᱢᱚᱱ ᱱᱩᱠᱩ ᱫᱚ ᱮᱠᱫᱚᱢ ᱥᱚᱢᱟᱡᱽ ᱨᱮᱭᱟᱜ ᱠᱚ ᱠᱟᱹᱢᱤ ᱛᱟᱵᱚᱱ ᱢᱟ᱾ ᱡᱟᱦᱟᱸ ᱛᱚᱠ ᱨᱟᱡᱽᱱᱤᱛᱤ ᱟᱠᱷᱲᱟ ᱨᱮᱠᱚ ᱪᱟᱞᱟᱜᱼᱟ, ᱮᱱᱠᱷᱟᱱ ᱚᱸᱰᱮ ᱫᱚ ᱠᱤᱪᱷᱩ ᱨᱮᱦᱚᱸ ᱟᱵᱚᱣᱟᱜ ᱥᱚᱢᱟᱡᱽ ᱨᱮᱭᱟᱜ ᱦᱟᱱᱛᱮ ᱱᱟᱛᱮᱜᱼᱟ᱾ ᱟᱫᱚ ᱱᱚᱣᱟ ᱟᱵᱚ ᱫᱤᱥᱩᱣᱟᱹ ᱡᱟᱦᱮᱨ ᱜᱟᱲ ᱦᱚᱸ ᱟᱹᱰᱤ ᱨᱟᱹᱥᱠᱟᱹ ᱨᱮᱱᱟᱜ ᱠᱟᱛᱷᱟ᱾ ᱦᱟᱱᱟ ᱢᱮᱱ ᱜᱮᱴ ᱥᱟᱢᱟᱝ ᱨᱮ ᱦᱟᱱᱮ ᱥᱤᱞᱟᱯᱚᱴ ᱞᱟᱜᱟᱣ ᱟᱠᱟᱱᱟ᱾ ᱠᱤᱪᱷᱩ ᱫᱤᱱ ᱟᱵᱚᱭᱤᱡ ᱢᱟᱱᱚᱛᱟᱱ ᱢᱚᱱᱛᱨᱤ ᱜᱚᱢᱠᱮ ᱪᱟᱹᱢᱯᱟᱹᱭ ᱥᱚᱨᱮᱱ ᱛᱤᱠᱤᱱᱟᱜ ᱥᱚᱢᱚᱭ ᱚᱵᱷᱟᱵ ᱠᱷᱟᱹᱛᱤᱨ ᱩᱱᱫᱤᱱ ᱵᱟᱡᱮᱴ ᱥᱚᱛᱨᱚ ᱪᱟᱞᱟᱜ ᱠᱟᱱᱛᱮ ᱴᱟᱭᱤᱢ ᱵᱟᱹᱠᱤᱱ ᱮᱢ ᱫᱟᱲᱮ ᱠᱟᱣᱜᱼᱟ᱾ ᱱᱚᱣᱟ ᱦᱟᱸᱜ ᱵᱚᱱ ᱩᱫᱽᱜᱷᱟᱴᱚᱱᱟ᱾ ᱛᱮᱦᱮᱧᱟᱜ ᱫᱩᱯᱲᱩᱵ ᱢᱟ ᱡᱟᱦᱟᱸ ᱛᱤᱱᱟᱹᱜ ᱦᱚᱲ ᱪᱤᱴᱷᱤ ᱠᱚ ᱮᱢ ᱞᱮᱱᱟ, ᱚᱱᱟ ᱠᱷᱚᱱ ᱦᱚᱸ ᱟᱹᱰᱤ ᱠᱚᱢ ᱦᱚᱲ ᱠᱚ ᱦᱮᱡ ᱟᱠᱟᱱᱟ᱾ ᱡᱟᱦᱟᱸ ᱠᱤ 200-250 ᱡᱚᱱ ᱨᱮᱱᱟᱜ ᱴᱟᱨᱜᱮᱴ ᱛᱟᱦᱮᱸ ᱠᱟᱱᱟ᱾ ᱟᱫᱚ ᱡᱟᱠ, ᱛᱮᱦᱮᱧ ᱥᱟᱠᱨᱟᱛ ᱦᱚᱸ ᱥᱮᱴᱮᱨᱚᱜ ᱠᱟᱱᱟ, ᱚᱱᱟ ᱦᱚᱸ ᱟᱵᱚ ᱢᱟ ᱠᱷᱮᱨᱣᱟᱞ ᱥᱟᱶᱛᱟ ᱨᱮ ᱟᱹᱰᱤ ᱢᱟᱨᱟᱝ ᱯᱚᱨᱚᱵᱽ ᱠᱟᱱᱟ, ᱵᱚᱪᱷᱚᱨ ᱫᱤᱱ ᱨᱮᱱᱟᱜ ᱯᱚᱨᱚᱵᱽ ᱠᱟᱱᱟ᱾ ᱚᱱᱟ ᱠᱚᱛᱮ ᱦᱚᱭᱛᱳ ᱦᱩᱲᱩ ᱫᱟᱞ ᱠᱚ ᱦᱮᱱ ᱴᱷᱮᱱ ᱠᱚ ᱟᱵᱚᱣᱟᱜ ᱚᱱᱟ ᱪᱮᱛᱟᱱ ᱨᱮᱜᱮ ᱡᱚᱛᱚ ᱦᱚᱲᱟᱜ ᱱᱤᱨᱵᱷᱚᱨ ᱦᱮᱱᱟᱜ ᱛᱟᱵᱚᱣᱟ᱾ ᱚᱱᱠᱟ ᱞᱮᱠᱟᱛᱮ ᱯᱟᱪᱮ ᱵᱟᱝ ᱦᱚᱸᱠᱚ ᱦᱮᱡ ᱫᱟᱲᱮ ᱠᱟᱣᱜᱼᱟ᱾ ᱟᱫᱚ ᱱᱚᱰᱮ ᱦᱚᱸ ᱟᱨ ᱱᱚᱣᱟ ᱫᱷᱟᱨᱮ ᱨᱮ ᱵᱟᱨᱭᱟ ᱫᱩᱛᱟᱞᱟ ᱵᱤᱞᱰᱤᱝ ᱢᱮᱱᱟᱜᱼᱟ, ᱱᱚᱣᱟ ᱫᱷᱟᱨᱮ ᱨᱮᱦᱚᱸ ᱫᱩᱛᱟᱞᱟ ᱵᱤᱞᱰᱤᱝ ᱢᱮᱱᱟᱜᱼᱟ᱾ ᱱᱚᱰᱮ ᱡᱟᱦᱟᱸ ᱨᱮᱵᱚᱱ ᱮᱱᱮᱡ ᱥᱮᱨᱮᱧᱟ, ᱚᱸᱰᱮ ᱦᱚᱸ ᱜᱨᱤᱞ ᱛᱮ ᱫᱷᱟᱨᱮ ᱫᱷᱟᱨᱮ ᱛᱮ ᱜᱷᱮᱨᱟᱜᱼᱟ᱾ ᱟᱨ ᱱᱚᱣᱟ ᱡᱟᱦᱮᱨ ᱜᱟᱲ ᱥᱳᱱᱫᱚᱨᱡᱤᱠᱚᱨᱚᱱ, ᱱᱚᱰᱮ ᱢᱤᱫᱴᱟᱝ ᱥᱴᱮᱡᱽ ᱵᱮᱱᱟᱜᱼᱟ, ᱡᱟᱦᱟᱸ ᱠᱤ ᱵᱚᱪᱷᱚᱨ ᱯᱮᱱᱰᱮᱞ ᱵᱮᱱᱟᱣ ᱠᱟᱛᱮ ᱵᱚᱱ ᱯᱨᱳᱜᱨᱟᱢᱮᱜᱼᱟ, ᱚᱱᱟ ᱦᱚᱸ ᱱᱚᱰᱮ ᱢᱤᱫᱴᱟᱝ ᱥᱴᱮᱡᱽ ᱵᱮᱱᱟᱜᱼᱟ᱾ ᱱᱚᱰᱮ ᱯᱟᱨᱠᱤᱝ ᱯᱞᱮᱥ ᱱᱚᱜᱼᱚ ᱱᱟ ᱫᱷᱟᱨᱮ ᱛᱟᱦᱮᱱᱟ᱾ ᱚᱱᱠᱟ ᱱᱚᱰᱮ ᱢᱤᱫᱴᱟᱝ ᱧᱮᱞ ᱡᱚᱝ ᱞᱮᱠᱟᱱ ᱡᱟᱭᱜᱟ ᱱᱚᱰᱮ ᱥᱳᱱᱫᱚᱨᱡᱤᱠᱚᱨᱚᱱ ᱦᱩᱭᱩᱜᱼᱟ᱾ ᱟᱫᱚ ᱪᱚᱨᱪᱟ ᱛᱮ ᱢᱟ ᱥᱚᱢᱚᱭ ᱠᱚᱢ ᱜᱮᱭᱟ, ᱮᱱᱦᱚᱸ ᱯᱨᱚᱛᱷᱚᱢ ᱫᱚ ᱛᱚ ᱱᱤᱛᱚᱜ ᱟᱵᱚ ᱡᱟᱦᱟᱸ ᱛᱤᱱᱟᱹᱜ ᱱᱚᱰᱮ ᱦᱚᱲ ᱵᱚᱱ ᱥᱮᱴᱮᱨ ᱟᱠᱟᱱ, ᱱᱤᱛ ᱢᱟᱵᱚᱱ ᱠᱚᱯᱚᱭᱚᱜ ᱠᱟᱱᱟ, ᱢᱮᱱᱠᱷᱟᱱ ᱪᱤᱯᱤᱱᱟᱹ ᱢᱟ ᱵᱟᱝᱵᱚᱱ ᱪᱤᱯᱤᱱᱟᱹᱜ ᱚᱠᱚᱭ ᱠᱟᱱᱟᱭ ᱢᱮᱱᱛᱮ, ᱚᱱᱟ ᱦᱚᱸ ᱢᱤᱫᱴᱟᱝ ᱱᱚᱰᱮ ᱠᱷᱚᱱ ᱩᱯᱨᱩᱢ ᱠᱟᱛᱮ ᱪᱟᱞᱟᱣ ᱞᱟᱹᱠᱛᱤᱜ ᱠᱟᱱᱟ᱾ ᱚᱱᱟ ᱞᱟᱜᱟᱱ ᱜᱮ ᱛᱮᱦᱮᱧ ᱱᱚᱣᱟ ᱢᱤᱞᱚᱱ ᱥᱚᱢᱟᱨᱳᱦ ᱟᱹᱫᱤᱵᱟᱹᱥᱤ ᱵᱤᱠᱟᱥ ᱥᱚᱢᱤᱛᱤ ᱟᱨ ᱫᱤᱥᱣᱟᱹ ᱡᱟᱦᱮᱨ ᱜᱟᱲ ᱵᱟᱨᱟᱜᱩᱲᱟ ᱥᱟᱯᱲᱟᱣ ᱟᱠᱟᱫᱼᱟ᱾ ᱟᱪᱪᱷᱟ, ᱢᱟᱥᱮ ᱛᱟᱦᱚᱞᱮ ᱢᱤᱢᱤᱫ ᱴᱷᱮᱱ ᱠᱷᱚᱱ ᱵᱚᱱ ᱮᱦᱚᱵᱟ ᱟᱵᱚᱣᱟᱜ ᱩᱯᱨᱩᱢ, ᱤᱱᱟᱹ ᱯᱚᱨᱮ ᱛᱮᱦᱮᱧᱟᱜ ᱮᱡᱮᱱᱰᱟ ᱡᱟᱦᱟᱸ ᱢᱮᱱᱟᱜᱼᱟ, ᱟᱵᱚᱣᱟᱜ ᱢᱟᱜᱽ ᱵᱚᱸᱜᱟ, ᱡᱟᱦᱟᱸ ᱥᱮᱨᱢᱟ ᱯᱩᱨᱟᱹᱣ ᱨᱮ ᱟᱵᱚ ᱮᱱᱟᱝ ᱵᱚᱱ ᱞᱟᱹᱭ ᱠᱮᱫ ᱞᱮᱠᱟ ᱢᱟᱜᱽ ᱵᱚᱸᱜᱟᱭᱟᱵᱚᱱ, ᱚᱱᱟ ᱩᱱ ᱨᱮᱜᱮ ᱟᱵᱚᱣᱟᱜ ᱱᱟᱣᱟ ᱥᱮᱨᱢᱟ᱾ ᱫᱩᱲᱩᱵ ᱢᱮ, ᱞᱟᱹᱭ ᱵᱟᱹᱵᱩ᱾ ᱫᱮᱵᱛᱟᱨᱚ ᱢᱟᱜᱽ ᱢᱟᱥ, ᱠᱩᱴᱩᱨᱚ ᱢᱟᱜᱽ ᱢᱟᱥ, ᱥᱮᱫᱟᱭ ᱨᱮ ᱦᱟᱯᱲᱟᱢ ᱠᱚᱠᱚ ᱞᱟᱹᱭ ᱦᱚᱴᱚ ᱟᱠᱟᱫ, ᱚᱱᱟᱜᱮ ᱟᱵᱚᱣᱟᱜ ᱱᱟᱣᱟ ᱥᱮᱨᱢᱟ᱾ ᱩᱱ ᱫᱚ ᱢᱟᱨᱮ ᱱᱟᱜᱽᱞᱮ ᱱᱟᱣᱟ ᱱᱟᱜᱽᱞᱮ ᱜᱩᱛᱤ ᱠᱟᱹᱲᱢᱤᱭᱟᱜ ᱢᱟᱜᱽ ᱢᱟᱥ ᱦᱩᱭᱩᱜᱼᱟ᱾ ᱡᱟᱦᱟᱸᱭ ᱜᱩᱛᱤ ᱠᱟᱹᱲᱢᱤ ᱯᱚᱥᱟᱣ ᱵᱩᱡᱷᱟᱹᱣᱟ, ᱠᱤᱥᱟᱹᱬ ᱴᱷᱮᱱ ᱛᱟᱦᱮᱱᱟᱭ, ᱟᱨ ᱵᱟᱝᱠᱷᱟᱱ ᱫᱚ ᱢᱟᱜᱽ ᱢᱟᱥ ᱫᱚ ᱟᱨᱚ ᱮᱴᱟᱜ ᱠᱚᱠᱚ ᱧᱟᱢ ᱠᱚᱣᱟ, ᱱᱟᱣᱟᱱ ᱠᱚᱠᱚ ᱦᱤᱡᱩᱜᱼᱟ᱾ ᱟᱨ ᱡᱟᱦᱟᱸᱭ ᱠᱤᱥᱟᱹᱬ ᱦᱚᱸ ᱡᱩᱫᱤ ᱩᱱᱤ ᱜᱩᱛᱤ ᱫᱚᱦᱚ ᱥᱟᱱᱟᱭᱮ ᱠᱷᱟᱱ, ᱩᱱᱤ ᱥᱟᱞᱟᱜ ᱫᱚᱨᱫᱟᱢᱤ ᱪᱩᱠᱛᱟᱹᱭ ᱛᱮ ᱫᱚᱦᱲᱟ ᱫᱚᱦᱚ ᱨᱩᱣᱟᱹᱲᱮᱭᱟ, ᱵᱟᱝᱠᱷᱟᱱ ᱫᱚ ᱩᱱᱤ ᱵᱟᱫ ᱠᱟᱛᱮ ᱮᱴᱟᱜ ᱠᱚ ᱧᱟᱢ ᱠᱚᱣᱟ᱾ ᱚᱱᱟ ᱛᱮᱜᱮ ᱠᱚ ᱞᱟᱹᱭ ᱟᱠᱟᱫ ᱥᱮᱫᱟᱭ ᱦᱟᱯᱲᱟᱢ ᱠᱚ, ᱵᱟᱠᱷᱮᱬ ᱫᱟᱨᱟ ᱟᱠᱟᱫᱼᱟ ᱠᱚ ᱡᱮ ᱫᱮᱵᱛᱟᱨᱚ ᱢᱟᱜᱽ ᱢᱟᱥ, ᱠᱩᱴᱩᱢᱮᱨᱚ ᱢᱟᱜᱽ ᱢᱟᱥ, ᱢᱮᱱᱫᱚ ᱦᱚᱯᱚᱱ ᱮᱨᱟ ᱡᱟᱶᱟᱭ ᱜᱚᱢᱠᱮ ᱛᱮ ᱩᱱ ᱫᱚ ᱢᱤᱫ ᱫᱷᱟᱣ ᱠᱚ ᱱᱮᱣᱛᱟ ᱵᱟᱨᱛᱮ ᱟᱹᱜᱩ ᱠᱚᱣᱟ᱾ ᱟᱨ ᱩᱱ ᱦᱚᱸ ᱩᱱᱠᱩ ᱥᱟᱞᱟᱜ ᱢᱤᱫ ᱫᱷᱟᱣ ᱡᱟᱦᱟᱸ ᱟᱵᱚᱣᱟᱜ ᱥᱟᱠᱨᱟᱛ ᱯᱚᱨᱚᱵᱽ ᱱᱚᱰᱮ ᱜᱤᱫᱟᱹᱨ ᱯᱤᱫᱟᱹᱨ ᱯᱚᱨᱤᱵᱟᱨ ᱥᱟᱞᱟᱜ ᱵᱚ ᱡᱚᱢ ᱢᱤᱫ ᱠᱮᱫ, ᱟᱨ ᱡᱟᱦᱟᱸᱭ ᱠᱩᱲᱤ ᱜᱤᱫᱽᱨᱟᱹ ᱵᱚ ᱴᱷᱟᱶ ᱟᱠᱟᱫᱮ, ᱩᱱᱤ ᱢᱟ ᱦᱟᱸᱰᱮ ᱡᱚᱢ ᱧᱩᱭᱮᱫᱼᱟᱭ, ᱮᱱᱠᱷᱟᱱ ᱱᱩᱠᱤᱱ ᱮᱸᱜᱟᱛ ᱟᱯᱟᱛᱟᱜ ᱩᱱᱠᱤᱱᱟᱜ ᱩᱭᱦᱟᱹᱨ ᱦᱚᱸ ᱡᱮ ᱵᱟᱝ ᱩᱱᱠᱤᱱ ᱠᱩᱲᱤ ᱜᱤᱫᱽᱨᱟᱹ ᱟᱨ ᱡᱟᱶᱟᱭ ᱵᱟᱹᱵᱩ ᱦᱚᱸ ᱦᱚᱦᱚ ᱠᱟᱛᱮ ᱟᱵᱚ ᱩᱱᱠᱤᱱ ᱦᱚᱸ ᱡᱚᱢ ᱢᱤᱫ ᱦᱩᱭᱩᱜᱼᱟ᱾ ᱚᱱᱟ ᱞᱮᱠᱟᱛᱮ ᱡᱮ ᱠᱩᱴᱩᱢ ᱨᱚ ᱢᱟᱜᱽ ᱢᱟᱥ ᱟᱨ ᱫᱮᱵᱛᱟ ᱨᱚ ᱢᱟᱜᱽ ᱢᱟᱥ ᱟᱨ ᱱᱩᱠᱩ ᱜᱩᱛᱤ ᱠᱟᱹᱲᱢᱤ ᱠᱚᱣᱟᱜ ᱢᱟᱜᱽ ᱢᱟᱥ, ᱱᱚᱣᱟ ᱡᱟᱦᱟᱸ ᱢᱟᱜᱽ ᱵᱚᱸᱜᱟᱭᱟᱵᱚᱱ, ᱚᱱᱟ ᱡᱮ ᱟᱵᱚᱣᱟᱜ ᱥᱮᱨᱣᱟ ᱨᱮ ᱡᱟᱦᱟᱸ ᱥᱮᱫᱟᱭ ᱦᱟᱯᱲᱟᱢ ᱠᱚᱠᱚ ᱟᱹᱱ ᱟᱹᱨᱤ ᱠᱚ ᱛᱚᱞ ᱦᱚᱴᱚ ᱟᱠᱟᱫ, ᱚᱱᱟ ᱵᱚᱱ ᱵᱚᱸᱜᱟ ᱞᱮᱱᱟ ᱟᱵᱚ᱾ ᱱᱚᱜᱼᱚᱭ ᱵᱟᱹᱦᱩ ᱡᱟᱶᱟᱭ ᱧᱮᱞ ᱵᱚᱱ ᱪᱟᱞᱟᱜᱼᱟ, ᱠᱤᱝᱵᱟ ᱱᱟᱣᱟ ᱚᱲᱟᱜ ᱫᱩᱣᱟᱹᱨ ᱵᱚᱱ ᱥᱟᱨ ᱥᱟᱹᱜᱩᱱᱟ, ᱚᱱᱠᱟᱱ ᱥᱮᱸᱫᱽᱨᱟ ᱠᱟᱨᱠᱟ ᱵᱚᱱ ᱪᱟᱞᱟᱜᱼᱟ, ᱵᱤᱨ ᱯᱟᱠᱟᱲ ᱵᱚᱱ ᱵᱚᱞᱚᱱᱟ, ᱱᱚᱝᱠᱟᱱ ᱡᱟᱦᱟᱸ ᱟᱵᱚᱣᱟᱜ ᱢᱮᱱᱟᱜ ᱛᱟᱵᱚᱣᱟ, ᱱᱚᱣᱟ ᱢᱟᱜᱽ ᱵᱚᱸᱜᱟ ᱵᱟᱵᱚᱱ ᱠᱚᱨᱟᱣ ᱞᱮᱠᱷᱟᱱ ᱟᱵᱚ ᱚᱲᱟᱜ ᱞᱟᱦᱟ ᱥᱮᱫᱟᱜ ᱦᱚᱨ ᱰᱟᱦᱟᱨ ᱵᱟᱵᱚᱱ ᱧᱟᱢᱟ᱾ ᱚᱱᱟ ᱥᱟᱶᱛᱮ ᱟᱵᱚᱣᱟᱜ ᱢᱮᱱᱟᱜ ᱛᱟᱵᱚᱣᱟ ᱵᱟᱦᱟ ᱵᱚᱸᱜᱟ, ᱡᱚᱛᱚ ᱠᱷᱚᱱᱟᱜ ᱟᱵᱚᱣᱟᱜ ᱠᱷᱮᱨᱣᱟᱞ ᱥᱟᱶᱛᱟ ᱨᱮᱭᱟᱜ ᱢᱟᱨᱟᱝ ᱯᱚᱨᱚᱵᱽ᱾ ᱚᱱᱮ ᱥᱚᱦᱨᱟᱭ ᱥᱮᱨᱮᱧ ᱨᱮᱠᱚ ᱞᱟᱹᱭ ᱠᱟᱜᱼᱟ, ᱥᱮ ᱠᱩᱲᱤ ᱜᱤᱫᱽᱨᱟᱹ ᱨᱟᱜ ᱛᱮ ᱞᱟᱹᱭᱮᱜᱼᱟ ᱡᱮ ᱵᱟᱝᱟ, ᱵᱟᱦᱟ ᱥᱚᱦᱨᱟᱭ ᱨᱮᱫᱚ ᱫᱟᱫᱟ ᱱᱮᱣᱛᱟᱧ ᱢᱮᱜᱮ᱾ ᱵᱟᱦᱟ ᱨᱮᱫᱚ ᱟᱨ ᱥᱚᱦᱨᱟᱭ ᱨᱮᱫᱚ ᱡᱟᱦᱟᱸᱭ ᱠᱩᱲᱤ ᱜᱤᱫᱽᱨᱟᱹ ᱵᱚᱱ ᱴᱷᱟᱶ ᱠᱟᱠᱚ, ᱩᱱᱠᱩ ᱫᱚ ᱡᱟᱦᱟᱸ ᱞᱮᱠᱟ ᱛᱮᱜᱮ, ᱡᱟᱦᱟᱸ ᱞᱮᱠᱟ ᱠᱩᱲᱟᱹᱜ, ᱩᱱᱠᱩ ᱫᱚᱵᱚᱱ ᱱᱮᱣᱛᱟ ᱵᱟᱨᱛᱮ ᱟᱹᱜᱩ ᱠᱚᱣᱟ᱾ ᱚᱱᱟ ᱞᱮᱠᱟᱛᱮ ᱟᱵᱚ ᱱᱚᱣᱟ ᱵᱟᱦᱟ ᱵᱚᱸᱜᱟ ᱦᱚᱸ ᱢᱤᱫᱴᱟᱝ ᱠᱷᱮᱨᱣᱟᱞ ᱥᱟᱶᱛᱟ ᱨᱮᱭᱟᱜ ᱟᱹᱰᱤ ᱢᱟᱨᱟᱝ ᱯᱚᱨᱚᱵᱽ ᱠᱟᱱᱟ᱾ ᱟᱨ ᱚᱱᱟ ᱦᱚᱸ ᱛᱮᱦᱮᱧ ᱫᱤᱱ ᱵᱚᱱ ᱴᱷᱟᱹᱣᱠᱟᱹ ᱜᱚᱴᱟᱭᱟ᱾ ᱟᱨ ᱪᱮᱫ ᱞᱮᱠᱟᱛᱮᱵᱚᱱ ᱵᱚᱸᱜᱟ ᱵᱩᱨᱩᱜᱼᱟ, ᱪᱮᱫ ᱞᱮᱠᱟᱛᱮ ᱵᱟᱝᱟ, ᱚᱱᱠᱟ ᱢᱟ ᱱᱤᱛᱚᱜ ᱟᱵᱚ ᱯᱚᱱᱰᱤᱛ ᱦᱟᱲᱟᱢ ᱡᱮᱢᱚᱱᱮ ᱞᱟᱹᱭ ᱦᱚᱴᱚ ᱟᱠᱟᱫᱼᱟ, ᱡᱚᱛᱚ ᱠᱷᱚᱱᱟᱜ ᱵᱚᱸᱜᱟ ᱵᱩᱨᱩ ᱨᱮᱱᱟᱜ ᱥᱚᱦᱤ ᱫᱤᱱ ᱥᱮ ᱱᱤᱨᱚᱲ ᱫᱤᱱ ᱫᱚ ᱢᱩᱞᱩᱜ 5 ᱢᱟᱦᱟ᱾ ᱟᱫᱚ ᱮᱱᱟᱝ ᱨᱮᱵᱚᱱ ᱢᱮᱱ ᱠᱮᱫ, ᱟᱵᱚᱣᱟᱜ ᱥᱟᱶᱛᱟ ᱠᱟᱹᱴᱤᱡ ᱡᱟᱠ ᱟᱹᱰᱤ ᱯᱟᱹᱦᱤᱞ ᱠᱷᱚᱱ ᱫᱚ ᱟᱹᱰᱤ ᱛᱮᱫ ᱪᱮᱸᱜᱷᱟ ᱦᱮᱡ ᱟᱠᱟᱱᱟ᱾ ᱟᱥᱚᱜ ᱟᱹᱧ ᱟᱨᱚ ᱡᱚᱛᱚ ᱦᱚᱲᱟᱜ ᱠᱩᱨᱩᱢᱩᱴᱩ ᱛᱮ, ᱡᱚᱛᱚ ᱦᱚᱲᱟᱜ ᱜᱚᱲᱚ ᱛᱮ ᱟᱨᱦᱚᱸ ᱡᱮᱢᱚᱱ ᱵᱚᱱ ᱪᱮᱸᱜᱷᱟᱭ ᱛᱟᱵᱚ ᱢᱟ, ᱟᱨᱦᱚᱸ ᱵᱚᱱ ᱟᱹᱨᱩ ᱧᱚᱜᱽ ᱢᱟ᱾ ᱱᱚᱣᱟ ᱠᱚ ᱤᱫᱤ ᱠᱟᱛᱮ ᱦᱚᱸ ᱪᱚᱨᱪᱟ ᱫᱚᱨᱠᱟᱨ ᱠᱟᱱᱟ᱾ ᱟᱨ ᱡᱟᱦᱟᱸ ᱠᱤ ᱚᱞ ᱯᱟᱲᱦᱟᱣ ᱨᱮᱱᱟᱜ ᱠᱟᱛᱷᱟ, ᱚᱞ ᱯᱟᱲᱦᱟᱣ ᱨᱮᱜᱮ ᱡᱚᱛᱚᱣᱟᱜ ᱫᱟᱲᱮ ᱢᱮᱱᱟᱜᱼᱟ᱾ ᱚᱸᱰᱮ ᱜᱮ ᱟᱵᱚ ᱥᱟᱱᱟᱢ ᱞᱮᱠᱟᱱ ᱟᱵᱚᱣᱟᱜ ᱪᱮᱫ ᱠᱚ ᱞᱟᱹᱭᱟ, ᱦᱚᱸ ᱢᱮᱱ ᱫᱚ ᱫᱟᱲᱮ ᱜᱮ ᱢᱮᱱᱟᱜᱼᱟ᱾ ᱚᱞ ᱯᱟᱲᱦᱟᱣ ᱛᱮ ᱡᱩᱫᱤᱢ ᱛᱟᱭᱚᱢᱚᱜᱼᱟ, ᱡᱟᱦᱟᱸᱭ ᱦᱚᱲ, ᱩᱱᱤ ᱫᱚ ᱥᱟᱱᱟᱢ ᱡᱤᱱᱤᱥ ᱨᱮ ᱛᱟᱭᱚᱢᱚᱜᱼᱟ᱾ ᱡᱟᱦᱟᱸᱭ ᱯᱚᱨᱤᱵᱟᱨ ᱚᱞ ᱯᱟᱲᱦᱟᱣ ᱛᱮ ᱛᱟᱭᱚᱢᱚᱜᱼᱟᱭ, ᱚᱱᱟ ᱯᱚᱨᱤᱵᱟᱨ ᱛᱟᱭᱚᱢᱚᱜᱼᱟ᱾ ᱡᱟᱦᱟᱸ ᱟᱹᱛᱩ ᱫᱤᱥᱚᱢ ᱨᱮᱱ ᱦᱚᱲ ᱚᱞ ᱯᱟᱲᱦᱟᱣ ᱦᱚᱲ ᱠᱚ ᱛᱟᱭᱚᱢᱚᱜᱼᱟ, ᱚᱱᱟ ᱟᱹᱛᱩ ᱫᱤᱥᱚᱢ ᱛᱟᱭᱚᱢᱚᱜᱼᱟ᱾ ᱡᱟᱦᱟᱸ ᱥᱚᱢᱟᱡᱽ ᱚᱞ ᱯᱟᱲᱦᱟᱣ ᱨᱮ ᱛᱟᱭᱚᱢᱚᱜᱼᱟᱭ, ᱚᱱᱟ ᱥᱚᱢᱟᱡᱽ ᱜᱮ ᱛᱟᱭᱚᱢᱚᱜᱼᱟ᱾ ᱚᱞ ᱯᱟᱲᱦᱟᱣ ᱱᱚᱝᱠᱟᱱ ᱡᱤᱱᱤᱥ ᱠᱟᱱᱟ, ᱚᱸᱰᱮ ᱱᱚᱝᱠᱟᱱ ᱫᱟᱲᱮ ᱢᱮᱱᱟᱜᱼᱟ, ᱱᱤᱛ ᱡᱚᱛᱚ ᱜᱮᱵᱚᱱ ᱴᱷᱤᱠᱟᱹ ᱧᱟᱢ ᱫᱟᱲᱮᱭᱟᱜ ᱠᱟᱱᱟ᱾ ᱟᱨ ᱟᱵᱚ ᱥᱮᱫᱟᱭ ᱚᱞ ᱯᱟᱲᱦᱟᱣ ᱨᱮᱵᱚ ᱛᱟᱭᱚᱢ ᱟᱠᱟᱱ ᱛᱮ ᱟᱵᱚ ᱱᱚᱣᱟ ᱫᱤᱥᱚᱢ ᱨᱮᱱ ᱠᱷᱩᱸᱴᱠᱟᱹᱴᱤ ᱦᱚᱲ ᱦᱩᱭ ᱠᱟᱛᱮ ᱨᱮᱦᱚᱸ ᱟᱵᱚ ᱵᱟᱝᱵᱚᱱ ᱞᱟᱦᱟ ᱫᱟᱲᱮ ᱠᱟᱣᱟ᱾ ᱮᱴᱟᱜ ᱥᱚᱢᱟᱡᱽ ᱡᱮᱢᱚᱱ ᱟᱹᱰᱤ ᱜᱟᱱ ᱠᱚ ᱞᱟᱦᱟ ᱪᱟᱞᱟᱣ ᱟᱠᱟᱱᱟ᱾ ᱱᱤᱛᱚᱜ ᱟᱵᱚᱣᱟᱜ ᱥᱚᱢᱟᱡᱽ ᱨᱮ ᱢᱤᱫᱴᱟᱝ ᱢᱟᱨᱟᱝ ᱨᱳᱜᱽ ᱧᱮᱞᱚᱜ ᱠᱟᱱᱟ᱾ ᱯᱚᱱᱰᱤᱛ ᱦᱟᱲᱟᱢ ᱡᱮᱢᱚᱱ ᱞᱟᱹᱭ ᱞᱮᱜᱼᱟᱭ, ᱦᱟᱺᱰᱤ ᱫᱚ ᱵᱚᱱ ᱧᱩᱭ ᱨᱮᱦᱚᱸ ᱢᱤᱫ ᱯᱷᱩᱲᱩᱜ ᱫᱚ ᱵᱚᱸᱜᱟ ᱥᱟᱨᱮᱡ ᱠᱟᱱᱟ, ᱚᱱᱟ ᱵᱷᱳᱜᱽ ᱠᱟᱱᱟ᱾ ᱵᱟᱨ ᱯᱷᱩᱲᱩᱜ ᱫᱚ ᱦᱟᱺᱰᱤ ᱠᱟᱱᱟ᱾ ᱡᱚᱠᱷᱚᱱ ᱜᱮ ᱯᱮ ᱯᱷᱩᱲᱩᱜ ᱮᱢ ᱧᱩ ᱠᱮᱜᱼᱟ, ᱮᱱᱠᱷᱟᱱ ᱟᱢ ᱫᱚ ᱚᱱᱟ ᱫᱚ ᱥᱚᱢᱟᱡᱽ ᱮᱢ ᱛᱟᱞᱚᱢ ᱠᱮᱜᱼᱟ᱾ ᱩᱱ ᱫᱚ ᱟᱢᱟᱜ ᱫᱤᱥᱟᱹ ᱡᱚᱛᱚ ᱟᱫᱚᱜᱼᱟ, ᱪᱮᱫ ᱦᱚᱸ ᱵᱩᱜᱤ ᱵᱟᱹᱲᱤᱡ ᱵᱟᱢ ᱴᱷᱤᱠᱟᱹ ᱫᱟᱲᱮᱭᱟᱜᱼᱟ᱾ ᱱᱚᱜᱼᱚ ᱱᱚᱣᱟ ᱢᱤᱫᱴᱟᱝ, ᱚᱱᱟ ᱢᱟ ᱟᱹᱰᱤ ᱜᱟᱱ ᱢᱟᱲᱟᱝ ᱠᱟᱱ ᱛᱟᱵᱚᱣᱟ᱾ ᱱᱤᱛ ᱦᱟᱴ ᱯᱟᱛᱟ ᱨᱮ ᱟᱵᱚᱣᱟᱜ ᱦᱟᱺᱰᱤ ᱯᱟᱹᱨᱣᱟᱹ ᱵᱟᱝᱠᱷᱟᱱ ᱦᱟᱴ ᱯᱟᱛᱟ ᱜᱮ ᱵᱟᱝ ᱦᱩᱭᱩᱜ ᱠᱟᱱᱟ᱾ ᱡᱟᱦᱟᱸ ᱨᱮ ᱥᱯᱳᱨᱴ ᱦᱩᱭᱩᱜ ᱠᱟᱱᱟ, ᱦᱟᱺᱰᱤ ᱯᱟᱹᱨᱣᱟᱹ, ᱡᱟᱦᱟᱸ ᱨᱮ ᱯᱟᱛᱟ ᱦᱩᱭᱩᱜ ᱠᱟᱱᱟ, ᱦᱟᱺᱰᱤ ᱯᱟᱹᱨᱣᱟᱹ᱾ ᱟᱨ ᱚᱸᱰᱮ ᱵᱩᱞ ᱛᱟᱦᱮᱞ ᱠᱟᱛᱮ ᱟᱵᱚᱨᱮᱱ ᱦᱚᱲ ᱱᱮᱭᱟᱜ ᱠᱟᱱᱟ ᱠᱚ, ᱠᱟᱹᱣᱡᱟᱹᱜ ᱠᱟᱱᱟ ᱠᱚ, ᱟᱨ ᱜᱤᱫᱟᱹᱨ ᱯᱤᱫᱟᱹᱨ ᱥᱮᱱ ᱫᱷᱮᱭᱟᱱ ᱵᱟᱝ ᱠᱚ ᱫᱚᱦᱚᱭᱟ᱾ ᱚᱱᱟᱛᱮ ᱱᱚᱰᱮ ᱠᱤᱪᱷᱩ ᱜᱟᱱ ᱢᱟᱹᱡᱷᱤ ᱠᱚ ᱥᱮᱴᱮᱨ ᱟᱠᱟᱱᱟ, ᱱᱩᱠᱩ ᱴᱷᱮᱱ ᱱᱮᱦᱚᱨ, ᱟᱯᱮ ᱱᱚᱝᱠᱟ ᱢᱤᱫ ᱫᱷᱟᱣ ᱦᱚᱦᱚᱭᱟᱵᱚᱱ, ᱡᱚᱛᱚ ᱠᱚᱛᱮ ᱜᱮ ᱫᱩᱲᱩᱵ ᱢᱤᱫ ᱠᱟᱛᱮ ᱡᱟᱦᱟᱸ ᱟᱹᱛᱩ ᱫᱤᱥᱚᱢ ᱨᱮ ᱟᱵᱚᱨᱮᱱ ᱵᱳᱭᱴᱷᱚᱠ ᱠᱟᱛᱮ ᱡᱮᱢᱚᱱ ᱚᱸᱰᱮ ᱥᱮᱛᱟᱜ ᱵᱮᱲᱟ ᱦᱚᱸ ᱡᱮᱢᱚᱱ ᱜᱤᱫᱽᱨᱟᱹ ᱵᱟᱠᱚ ᱯᱟᱲᱦᱟᱜᱼᱟ, ᱚᱠᱚᱭ ᱫᱚ ᱠᱷᱮᱞ ᱡᱚᱝ ᱠᱟᱱᱟ ᱠᱩᱞᱦᱤ ᱫᱷᱩᱲᱤ ᱨᱮ, ᱩᱱᱠᱩ ᱠᱚᱦᱚᱸ ᱫᱩᱲᱩᱵ ᱠᱟᱛᱮ ᱠᱚᱱᱴᱨᱳᱞ ᱦᱩᱭᱩᱜ ᱫᱚᱨᱠᱟᱨ ᱟᱵᱚᱱ ᱠᱟᱱᱟ᱾ ᱡᱟᱦᱟᱸᱭ ᱯᱩᱨᱟᱹ ᱯᱚᱨᱤᱵᱟᱨ ᱨᱤᱱᱤᱡ ᱜᱤᱫᱽᱨᱟᱹ ᱠᱷᱮᱞ ᱩᱰᱩᱠᱚᱜ ᱠᱟᱱᱟ, ᱩᱱᱤ ᱦᱚᱦᱚᱣᱟᱭᱟᱵᱚᱱ ᱜᱟᱨᱡᱮᱱ, ᱭᱟ ᱠᱚᱢ ᱥᱮ ᱠᱚᱢ ᱟᱢᱤᱡ ᱜᱤᱫᱽᱨᱟᱹ 2 ᱜᱷᱚᱱᱴᱟ ᱫᱩᱲᱩᱵ ᱦᱚᱪᱚᱭᱮᱢ᱾ ᱮᱱᱠᱷᱟᱱ ᱡᱚᱛᱚ ᱜᱤᱫᱽᱨᱟᱹ ᱡᱩᱫᱤ ᱯᱟᱲᱦᱟᱜ ᱠᱚ ᱫᱩᱲᱩᱵᱼᱟ, ᱚᱠᱚᱭ ᱥᱟᱞᱟᱜ ᱠᱷᱮᱞᱟ ᱩᱱᱤ ᱢᱤᱫᱴᱮᱱ ᱜᱤᱫᱽᱨᱟᱹ? ᱟᱡ ᱟᱡᱛᱮ ᱵᱟᱹᱭ ᱵᱟᱹᱭ ᱥᱚᱢᱚᱭ ᱠᱟᱹᱴᱤᱡ ᱞᱟᱜᱟᱜᱼᱟ᱾ ᱤᱧᱟᱹᱜ ᱩᱭᱦᱟᱹᱨ, ᱦᱚᱭᱛᱳ ᱯᱟᱞᱮᱱ ᱛᱮᱦᱮᱧ ᱵᱟᱝ ᱜᱟᱯᱟ, ᱜᱟᱯᱟ ᱵᱟᱝ 1 ᱥᱮᱨᱢᱟ, 2 ᱥᱮᱨᱢᱟ, 3 ᱥᱮᱨᱢᱟ, 5 ᱥᱮᱨᱢᱟ ᱨᱮᱦᱚᱸ ᱠᱤᱪᱷᱩ ᱨᱮᱱᱟᱜ ᱦᱚᱭᱛᱳ ᱨᱮᱡᱟᱞᱴ ᱠᱚᱢ ᱵᱮᱥᱤ ᱦᱮᱡ ᱫᱟᱲᱮᱭᱟᱜᱼᱟ᱾ ᱚᱱᱟ ᱥᱟᱶᱛᱮ ᱟᱨᱦᱚᱸ ᱱᱚᱰᱮᱱ ᱟᱭᱢᱟ ᱵᱩᱫᱽᱫᱷᱤᱡᱤᱵᱤ ᱦᱚᱲ ᱦᱮᱱᱟᱜ ᱠᱚᱣᱟ, ᱟᱯᱱᱟᱨ ᱠᱷᱚᱱ ᱥᱤᱱᱤᱭᱟᱨ ᱵᱟᱵᱟ ᱛᱩᱞᱞᱚ ᱦᱚᱲ ᱦᱮᱱᱟᱜ ᱠᱚᱣᱟ, ᱫᱟᱫᱟ ᱛᱟᱠᱚ ᱢᱮᱱᱟᱜ ᱠᱚᱣᱟ, ᱩᱱᱠᱩ ᱱᱚᱣᱟ ᱤᱧ ᱠᱷᱚᱱ ᱡᱟᱦᱟᱸ ᱱᱟᱯᱟᱭ ᱠᱚ ᱩᱭᱦᱟᱹᱨ ᱫᱟᱲᱮᱭᱟᱜ ᱠᱟᱱᱟ, ᱱᱟᱯᱟᱭ ᱠᱚ ᱩᱭᱦᱟᱹᱨ ᱤᱭᱟᱹᱭᱟ, ᱚᱱᱟ ᱦᱚᱸ ᱥᱩᱡᱷᱟᱹᱣ ᱠᱚ ᱮᱢᱟᱵᱚᱱ᱾ ᱟᱨ ᱱᱤᱛᱚᱜ ᱱᱚᱣᱟ ᱥᱩᱪᱟᱨᱩ ᱨᱩᱯ ᱛᱮ ᱪᱟᱞᱟᱣ ᱞᱟᱜᱟᱱ ᱛᱮ ᱱᱚᱣᱟ ᱟᱹᱫᱤᱵᱟᱹᱥᱤ ᱵᱤᱠᱟᱥ ᱥᱚᱢᱤᱛᱤ ᱨᱤᱱᱤᱡ ᱥᱮᱠᱨᱮᱴᱟᱨᱤ ᱢᱟᱱᱚᱛᱟᱱ ᱥᱚᱢᱟᱭ ᱦᱟᱸᱥᱫᱟ ᱜᱚᱢᱠᱮ ᱛᱟᱹᱞᱤᱧ ᱱᱮᱦᱚᱨ ᱠᱤᱱᱟ, ᱢᱟ ᱟᱹᱵᱤᱱ ᱡᱟᱦᱟᱸ ᱛᱤᱱᱟᱹᱜ ᱠᱚ ᱥᱮᱴᱮᱨ ᱟᱠᱟᱱ ᱱᱩᱠᱩ ᱟᱵᱚᱨᱮᱱ ᱜᱚᱢᱠᱮ ᱠᱚ ᱢᱤᱢᱤᱫᱴᱟᱝ ᱛᱮ ᱯᱚᱨᱤᱪᱚᱭ ᱦᱟᱛᱟᱣ ᱛᱟᱠᱚ ᱫᱚ᱾ ᱤᱧ ᱢᱟ ᱱᱚᱣᱟ ᱟᱹᱫᱤᱵᱟᱹᱥᱤ ᱵᱤᱠᱟᱥ ᱥᱚᱢᱤᱛᱤ ᱨᱤᱱᱤᱡ ᱚᱫᱷᱭᱚᱠᱥ ᱠᱟᱱ ᱛᱟᱵᱚᱱ, ᱟᱨ ᱱᱤᱛ ᱫᱚ ᱥᱮᱠᱨᱮᱴᱟᱨᱤ ᱜᱚᱢᱠᱮᱧ ᱱᱮᱦᱚᱨ ᱟᱹᱠᱤᱱ ᱠᱟᱱᱟ ᱡᱮ ᱟᱹᱵᱤᱱ ᱱᱩᱠᱩ ᱥᱮᱴᱮᱨ ᱟᱠᱟᱱ ᱦᱚᱲ ᱡᱟᱦᱟᱸ ᱛᱤᱱᱟᱹᱜ, ᱜᱩᱨᱩᱪᱚᱨᱚᱱ ᱢᱟᱱᱰᱤ, ᱟᱹᱫᱤᱵᱟᱹᱥᱤ ᱵᱤᱠᱟᱥ ᱥᱚᱢᱤᱛᱤ ᱨᱤᱱᱤᱡ ᱚᱫᱷᱭᱚᱠᱥ, ᱟᱹᱛᱩ ᱯᱩᱨᱱᱟᱯᱟᱱᱤ, ᱯᱚᱧᱪᱟᱭᱮᱛ ᱯᱩᱨᱱᱟᱯᱟᱱᱤ, ᱛᱷᱟᱱᱟ ᱵᱚᱦᱲᱟᱜᱚᱲᱟ, ᱡᱮᱞᱟ ᱯᱩᱨᱵᱤ ᱥᱤᱝᱵᱷᱩᱢ᱾